ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱨᱩᱛᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱠᱟᱹᱣᱰᱤ ᱨᱮᱱᱟᱜ ᱜᱚᱱᱚᱝ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ, ᱠᱟᱹᱣᱰᱤ ᱨᱮᱱᱟᱜ ᱜᱚᱱᱚᱝ᱾ ᱯᱮ ᱪᱟᱱᱟᱪ ᱨᱮ ᱚᱞᱚᱜ ᱠᱟᱱ ᱨᱟᱱᱤ ᱫᱚ ᱟᱡ ᱨᱮᱱ ᱡᱚᱴᱟᱣ ᱠᱚ ᱥᱟᱶᱛᱮ ᱠᱩᱞᱦᱤ ᱫᱷᱩᱲᱤ ᱨᱮ ᱠᱷᱩᱪᱨᱟᱹ ᱠᱟᱹᱣᱰᱤ ᱠᱚ ᱠᱷᱮᱞᱳᱰ ᱠᱟᱱ ᱛᱟᱦᱮᱸᱫ᱾ ᱚᱠᱟ ᱠᱷᱚᱱ ᱪᱚ ᱴᱟᱴᱠᱟ ᱜᱮ ᱯᱷᱩᱨᱜᱟᱹᱞ ᱫᱚ ᱦᱮᱡ ᱠᱟᱛᱮ ᱠᱷᱩᱪᱨᱟᱹ ᱠᱟᱹᱣᱰᱤ ᱪᱟᱯᱟᱫ ᱜᱤᱰᱤ ᱠᱟᱫ ᱛᱟᱠᱚᱣᱟ᱾ ᱨᱟᱱᱤ ᱟᱹᱰᱤ ᱡᱳᱨ ᱞᱮᱫ ᱨᱮᱦᱚᱸ ᱯᱷᱩᱨᱜᱟᱹᱞ ᱫᱚ ᱯᱟᱸᱡᱟ ᱧᱟᱢ ᱵᱟᱝ ᱠᱟᱛᱮ ᱢᱮᱱ ᱠᱮᱫᱟ, "1 ᱴᱟᱠᱟ ᱞᱟᱹᱜᱤᱫ ᱮᱢ ᱨᱟᱨᱟᱜ ᱠᱟᱱᱟ? ᱟᱞᱮ ᱚᱲᱟᱜ ᱥᱮᱱᱚᱜ ᱢᱮ, ᱛᱤᱱᱟᱹᱜ ᱮᱢ ᱪᱤᱠᱟᱹᱭᱟ?" "ᱳ, ᱠᱟᱹᱣᱰᱤ ᱨᱮᱱᱟᱜ ᱜᱚᱨᱚᱵ ᱮᱢ ᱩᱫᱩᱜ ᱮᱫᱟ ᱵᱟᱝ? ᱫᱤᱥᱟᱹ ᱫᱚᱦᱚ ᱠᱟᱜ ᱢᱮ, ᱱᱚᱣᱟ 1 ᱴᱟᱠᱟ ᱠᱟᱹᱣᱰᱤ ᱛᱮᱜᱮ ᱟᱢ ᱜᱩᱛᱤᱧ ᱠᱷᱟᱴᱟᱣ ᱫᱟᱲᱮᱭᱟᱢᱟ᱾" "ᱚᱱᱠᱟᱱ ᱰᱟᱭᱞᱚᱜ ᱠᱚᱫᱚ ᱢᱤᱫ ᱫᱷᱟᱨᱮ ᱨᱮ ᱫᱚᱦᱚ ᱠᱟᱛᱟᱢ᱾" ᱠᱟᱹᱣᱰᱤ ᱡᱚᱜᱟᱣ ᱡᱚᱛᱚᱱ ᱠᱟᱛᱮ ᱨᱟᱱᱤ ᱠᱤᱥᱟᱹᱬ ᱮᱱᱟ᱾ ᱯᱷᱩᱨᱜᱟᱹᱞ ᱛᱟᱠᱚ ᱫᱚᱠᱚ ᱨᱮᱸᱜᱮᱡ ᱮᱱᱟ᱾ ᱠᱟᱹᱢᱤ ᱯᱟᱸᱡᱟᱭ ᱚᱰᱚᱠ ᱮᱱᱟ ᱵᱟᱡᱟᱨ ᱥᱮᱫ᱾ ᱵᱟᱡᱟᱨ ᱨᱮᱱᱟᱜ ᱥᱟᱦᱟᱨ ᱨᱮ ᱢᱤᱫᱴᱟᱝ ᱰᱮᱭᱨᱤ ᱯᱷᱟᱨᱢ ᱢᱮᱱᱟᱜᱼᱟ᱾ ᱚᱸᱰᱮ ᱜᱩᱛᱤ ᱠᱟᱹᱢᱤ ᱠᱚ ᱮᱢᱟ ᱫᱮᱭᱟ᱾ ᱯᱷᱩᱨᱜᱟᱹᱞᱟᱜ ᱠᱟᱹᱢᱤ ᱠᱚ ᱧᱮᱞ ᱠᱟᱛᱮ ᱢᱤᱫ ᱫᱤᱱ ᱟᱫᱚ ᱨᱟᱱᱤ ᱫᱚ ᱠᱟᱹᱢᱤᱭᱟᱹ ᱠᱚ ᱯᱟᱹᱧᱪᱤ ᱫᱷᱩᱛᱤ, ᱫᱚᱛᱚ ᱟᱨ ᱫᱟᱹᱲᱦᱤ ᱠᱚ ᱤᱫᱤ ᱦᱚᱴᱚ ᱠᱟᱛᱮᱭ ᱢᱮᱛᱟᱫ ᱠᱚᱣᱟ, "ᱢᱮᱛᱟᱭ ᱯᱮ, ᱨᱟᱱᱤ ᱧᱮᱯᱮᱞᱮ ᱞᱟᱹᱭ ᱟᱠᱟᱫ ᱢᱮᱭᱟ᱾" ᱛᱤᱠᱤᱱ ᱵᱮᱲᱟ ᱥᱟᱡᱟᱣ ᱥᱟᱯᱲᱟᱣ ᱠᱟᱛᱮ ᱨᱟᱱᱤᱭᱟᱜ ᱨᱩᱢ ᱛᱮᱭ ᱵᱚᱞᱚᱭᱮᱱᱟ᱾ "ᱫᱮᱞᱟ, ᱫᱩᱲᱩᱵ ᱢᱮ᱾ ᱩᱨᱩᱢ ᱫᱟᱲᱮᱭᱟᱹᱧ ᱠᱟᱱᱟᱢ ᱥᱮ ᱵᱟᱝ?" "ᱟᱞᱮ ᱟᱛᱳ ᱨᱤᱱᱤᱡ ᱨᱟᱱᱤ ᱠᱟᱱᱟᱢ ᱥᱮ?" "ᱦᱳᱭ, ᱢᱮᱱᱠᱷᱟᱱ ᱟᱢ ᱱᱚᱰᱮ?" "ᱱᱚᱣᱟ ᱫᱚ ᱤᱧᱟᱹᱜ ᱯᱷᱟᱨᱢ ᱠᱟᱱᱟ, ᱨᱟᱱᱤ ᱰᱮᱭᱨᱤ ᱯᱷᱟᱨᱢ᱾ ᱫᱤᱥᱟᱹᱭᱟᱢ, 1 ᱴᱟᱠᱟ ᱠᱟᱹᱣᱰᱤ ᱠᱷᱟᱹᱛᱤᱨ ᱛᱤᱱᱟᱹᱜ ᱤᱧ ᱨᱟᱜ ᱞᱮᱫᱟ? ᱛᱮᱦᱮᱧᱮᱢ ᱵᱩᱡᱽ ᱫᱟᱲᱮᱭᱟᱜ ᱠᱟᱱᱟ ᱛᱚ, ᱠᱟᱹᱣᱰᱤ ᱨᱮᱱᱟᱜ ᱜᱚᱱᱚᱝ ᱛᱤᱱᱟᱹᱜᱼᱟ ᱢᱮᱱᱛᱮ?" ᱠᱩᱴᱵᱩᱨ ᱵᱚᱦᱚᱜ ᱰᱚᱵᱚᱜ ᱠᱟᱛᱮ ᱯᱷᱩᱨᱜᱟᱹᱞ ᱦᱮᱸᱭ ᱥᱤᱠᱟᱹᱨ ᱠᱮᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱨᱩᱛᱤ ᱠᱟᱹᱦᱱᱤ, ᱠᱟᱹᱣᱰᱤ ᱨᱮᱱᱟᱜ ᱜᱚᱱᱚᱝ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱟᱯᱮᱭᱟᱜ ᱱᱚᱣᱟ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾